ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 11 ᱟᱹᱢᱤ, ᱥᱟᱹᱨᱫᱤ ᱢᱟᱦᱟ ᱟᱨ ᱵᱟᱝ 29 ᱡᱩᱱ, ᱟᱨ ᱜᱩᱨᱩᱵᱟᱨ᱾ ᱟᱨ ᱱᱤᱛᱚᱜ ᱫᱚ ᱱᱟᱦᱟᱜ ᱥᱮᱴᱮᱨ ᱦᱩᱭ ᱠᱟᱱᱟ ᱱᱚᱰᱮ ᱟᱵᱚ ᱟᱹᱛᱩ ᱡᱟᱢᱰᱤᱦᱟᱹ ᱨᱮᱜᱮ᱾ ᱟᱨ ᱱᱚᱰᱮ ᱢᱤᱫᱴᱟᱝ ᱛᱮᱦᱮᱧ ᱠᱷᱚᱱᱟᱜ ᱵᱟᱯᱞᱟ ᱮᱦᱚᱵᱚᱜ ᱠᱟᱱᱟ᱾ ᱛᱮᱦᱮᱧ ᱫᱚ ᱱᱟᱦᱟᱜ ᱯᱮᱲᱟ ᱡᱟᱣᱨᱟ, ᱢᱮᱱᱫᱚ ᱱᱚᱣᱟ ᱵᱟᱯᱞᱟ ᱫᱚ ᱱᱟᱦᱟᱜ ᱜᱚᱥᱚ ᱵᱟᱯᱞᱟ, ᱢᱮᱱᱫᱚ ᱢᱟᱨᱮ ᱵᱟᱯᱞᱟ ᱠᱟᱱᱟ᱾ ᱟᱨ ᱜᱚᱱᱚᱝ ᱥᱤᱫᱤ ᱡᱟᱦᱟᱱᱟᱜ ᱠᱚ ᱦᱤᱡᱩᱜᱼᱟ ᱠᱩᱪᱤ ᱵᱩᱱᱤ ᱨᱮᱱ᱾ ᱟᱨ ᱴᱷᱤᱠ ᱜᱮᱭᱟ, ᱫᱮᱞᱟ ᱵᱷᱤᱛᱤᱨ ᱥᱮᱱ ᱵᱚ ᱵᱚᱞᱚ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱩᱠᱩ ᱯᱩᱨᱩᱫᱷᱩᱞ ᱠᱚᱠᱚ ᱪᱷᱩᱴᱟᱹᱣ ᱠᱟᱱᱟ ᱵᱟᱵᱮᱨ ᱩᱧ᱾ ᱟᱫᱚ ᱱᱟᱦᱟᱜ ᱩᱞ ᱰᱷᱟᱹᱣᱨᱟᱹᱜ ᱠᱚᱠᱚ ᱟᱠᱟᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱹᱦᱩ ᱦᱚᱲ ᱱᱚᱰᱮ ᱪᱟᱠᱷᱱᱟ ᱠᱚ ᱡᱩᱛᱮᱜᱼᱟ, ᱦᱳᱭ᱾ ᱩᱞ ᱨᱮᱭᱟᱜ᱾ ᱦᱳᱭ᱾ ᱟᱫᱚ ᱱᱟᱦᱟᱜ ᱟᱹᱰᱤ ᱠᱚᱲᱟ ᱦᱟᱺᱰᱤ ᱫᱚ ᱵᱟᱝ ᱵᱚᱱ ᱧᱩᱭᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱚᱸᱫᱟ ᱞᱟᱹᱜᱤᱫ ᱥᱟᱯᱲᱟᱣ ᱠᱟᱱᱟ᱾ ᱟᱨ ᱱᱟᱦᱟᱜ ᱱᱟᱛᱮ ᱨᱮᱫᱚ ᱮᱠᱷᱮᱱ ᱰᱮᱧᱡᱟᱨ ᱠᱚᱲᱟ ᱢᱮᱱᱟᱜ ᱠᱚ ᱛᱟᱞᱮᱭᱟ ᱱᱚᱰᱮ, ᱟᱹᱰᱤ ᱡᱳᱨᱥᱳᱨ ᱠᱚ ᱪᱷᱩᱴᱟᱹᱣ ᱟᱠᱟᱱ ᱛᱟᱞᱮᱭᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱥᱟᱠᱟᱢ ᱵᱟᱪᱷᱟᱣ ᱪᱟᱹᱞᱩ ᱟᱠᱟᱱᱟ᱾ ᱱᱚᱣᱟ ᱫᱚ ᱱᱟᱦᱟᱜ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱩᱨᱢᱩ ᱵᱟᱠᱷᱳᱞ ᱨᱮᱭᱟᱜ ᱮᱦᱚᱵ ᱫᱤᱱ, ᱢᱮᱱᱫᱚ ᱛᱮᱦᱮᱧ ᱫᱚ ᱱᱟᱦᱟᱜ ᱯᱮᱲᱟ ᱠᱚ ᱡᱟᱣᱨᱟᱜᱼᱟ, ᱩᱞ ᱰᱷᱟᱹᱣᱨᱟᱹᱜ ᱠᱚ ᱟᱠᱟᱜᱼᱟ᱾ ᱟᱨ ᱱᱩᱭ ᱛᱟᱵᱚ ᱵᱚᱰᱤᱜᱟᱨᱰ ᱛᱮᱦᱮᱧ ᱫᱚ ᱟᱵᱚ ᱥᱟᱶ ᱨᱮᱜᱮ ᱛᱟᱦᱮᱱᱟᱭ᱾ ᱡᱚᱛᱚ ᱴᱷᱤᱠ ᱴᱷᱟᱠ ᱜᱮᱭᱟ, ᱢᱩᱪᱟᱹᱫ ᱫᱷᱟᱹᱵᱤᱡ ᱛᱟᱦᱮᱱᱟᱭ᱾ ᱟᱨ ᱴᱷᱤᱠ ᱜᱮᱭᱟ, ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱥᱟᱠᱟᱢ ᱵᱟᱪᱷᱟᱣ ᱪᱟᱹᱞᱩ ᱟᱠᱟᱱᱟ᱾ ᱟᱨ ᱥᱟᱠᱟᱢ ᱵᱟᱪᱷᱟᱣ ᱪᱟᱵᱟ ᱠᱟᱛᱮᱫ ᱫᱚ ᱟᱫᱚ ᱥᱟᱥᱟᱝ ᱠᱚ ᱵᱟᱪᱷᱟᱣᱟ᱾ ᱥᱟᱠᱟᱢ ᱵᱟᱪᱷᱟᱣ ᱛᱟᱭᱱᱚᱢ ᱱᱤᱛᱚᱜ ᱫᱚ ᱥᱟᱥᱟᱝ ᱵᱟᱪᱷᱟᱣ ᱮᱱᱟ᱾ ᱱᱚᱣᱟ ᱫᱚ ᱥᱤᱫᱷᱟᱹ ᱥᱤᱫᱷᱟᱹ ᱠᱚᱠᱚ ᱵᱟᱪᱷᱟᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱦᱟᱸᱜ ᱯᱮᱲᱟ ᱠᱚ ᱵᱮᱵᱷᱟᱨᱮᱫ ᱠᱚᱣᱟ᱾ ᱱᱤᱛᱚᱜ ᱫᱚ ᱥᱮᱴᱮᱨ ᱡᱟᱣᱨᱟᱜ ᱠᱟᱱᱟ ᱠᱚ, ᱡᱟᱸᱜᱟ ᱫᱟᱜᱮᱫ ᱠᱚᱣᱟ ᱠᱚ᱾ ᱱᱚᱛᱮ ᱫᱚ ᱯᱷᱩᱲᱩᱜ ᱠᱚ ᱵᱟᱜᱚᱭᱮᱜᱼᱟ ᱩᱛᱩ ᱵᱟᱠᱷᱨᱟ᱾ ᱱᱚᱣᱟ ᱯᱷᱩᱲᱩᱜ ᱫᱚ, ᱱᱚᱣᱟ ᱫᱚᱠᱚ ᱪᱩᱠᱛᱤ ᱯᱷᱩᱲᱩᱜ ᱠᱚ ᱢᱮᱛᱟᱜᱼᱟ᱾ ᱱᱩᱠᱤᱱ ᱫᱚ ᱱᱟᱦᱟᱜ ᱰᱟᱺᱜᱩᱣᱟᱹ ᱠᱚᱲᱟ᱾ ᱱᱚᱣᱟ ᱫᱚ ᱡᱚᱲ ᱦᱟᱺᱰᱤ ᱠᱟᱱᱟ᱾ ᱟᱢ ᱫᱚ ᱵᱟᱝᱠᱷᱟᱱ ᱟᱞᱮ ᱤᱭᱟᱹ ᱨᱮ ᱡᱟᱹᱛᱤ ᱛᱟᱞᱟ ᱢᱮ ᱟᱞᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱱᱩᱠᱤᱱ ᱰᱟᱺᱜᱩᱣᱟᱹ ᱠᱚᱲᱟ ᱱᱤᱛᱚᱜ ᱡᱚᱲ ᱦᱟᱺᱰᱤ, ᱱᱚᱣᱟ ᱫᱚ ᱱᱟᱦᱟᱜ ᱵᱟᱨᱭᱟ᱾ ᱟᱨ ᱱᱚᱣᱟ ᱫᱚ ᱰᱟᱺᱜᱩᱣᱟᱹ ᱠᱚᱲᱟ ᱜᱮᱠᱚ ᱱᱚᱣᱟ ᱫᱚᱠᱚ ᱩᱰᱩᱠᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱚᱜᱼᱚ ᱱᱚᱝᱠᱟ ᱠᱚ ᱜᱮᱫᱟ, ᱛᱟᱨᱯᱚᱨᱮ ᱛᱟᱞᱟ ᱨᱮ ᱱᱟᱦᱟᱜ ᱠᱚ ᱰᱷᱚᱰᱟ ᱧᱚᱜᱟ᱾ ᱱᱚᱰᱮ ᱠᱷᱚᱱᱟᱜ ᱯᱷᱩᱲᱩᱜ ᱛᱮᱠᱚ ᱩᱰᱩᱠᱟ᱾ ᱱᱚᱰᱮ ᱱᱚᱝᱠᱟ ᱯᱮ ᱫᱷᱟᱣ ᱠᱤᱱ ᱩᱰᱩᱠᱟ᱾ ᱱᱤᱭᱟᱹ ᱫᱚ ᱱᱟᱦᱟᱜ ᱢᱤᱫᱴᱟᱝ ᱯᱮ ᱯᱷᱩᱲᱩᱜ ᱩᱰᱩᱠ ᱵᱤᱱ᱾ ᱱᱚᱰᱮ ᱵᱚᱱ ᱧᱮᱞ ᱫᱟᱲᱮᱭᱟᱜᱼᱟ, ᱱᱚᱜᱼᱚ ᱱᱚᱝᱠᱟ ᱠᱚ ᱵᱷᱟᱜᱽ ᱛᱮ, ᱚᱱᱟ ᱛᱟᱞᱟ ᱨᱮᱠᱚ ᱰᱷᱚᱰᱟᱭ ᱛᱮ ᱚᱸᱰᱮ ᱠᱷᱚᱱᱟᱜ ᱠᱚ ᱨᱩᱥᱤ ᱛᱮᱫ ᱠᱚ ᱩᱰᱩᱠᱟ, ᱢᱮᱱᱫᱚ ᱯᱷᱩᱲᱩᱜ ᱛᱮᱫ᱾ ᱵᱚᱸᱜᱟ ᱵᱟᱵᱚᱫ ᱛᱮ᱾ ᱵᱚᱸᱜᱟ ᱵᱟᱠᱷᱨᱟ ᱛᱮ ᱱᱚᱣᱟ ᱫᱚ ᱱᱟᱦᱟᱜ ᱩᱰᱩᱠᱚᱜ ᱠᱟᱱᱟ᱾ ᱚᱱᱟ ᱨᱮᱭᱟᱜ ᱦᱚᱸ ᱯᱮ ᱫᱷᱟᱣ ᱜᱮ, ᱦᱮᱸ? ᱟᱨ ᱱᱚᱰᱮ ᱵᱚᱱ ᱧᱮᱞ ᱚᱱᱟ ᱵᱟᱞᱟ ᱞᱚᱥᱚᱫ ᱠᱚ, ᱤᱭᱟᱹ ᱥᱤᱸᱫᱩᱨ ᱠᱚ᱾ ᱡᱟᱦᱟᱸ ᱯᱮᱲᱟ ᱠᱚ ᱥᱮᱴᱮᱨ ᱟᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱡᱚᱲ ᱚᱡᱚᱜ ᱪᱟᱹᱞᱩ ᱟᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱮᱸᱜᱟᱛ ᱠᱷᱟᱹᱛᱤ ᱥᱟᱫᱚᱢ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱦᱤᱞᱤᱛ ᱟᱨ ᱡᱟᱦᱟᱱᱟᱜ ᱡᱟᱶᱟᱭ ᱠᱚᱲᱟ ᱩᱱᱠᱤᱱ ᱠᱚ ᱚᱡᱚᱜ ᱡᱟᱯᱟᱜᱮᱫ ᱠᱤᱱᱟ᱾ ᱚᱡᱚᱜ ᱡᱟᱯᱟᱜᱮᱫ ᱠᱤᱱᱟ᱾ ᱠᱟᱡᱽᱨᱟᱣᱰᱤ ᱠᱚ ᱪᱟᱞᱟᱜ ᱤᱫᱤᱭᱟ᱾ ᱫᱟᱲᱮᱭᱟᱜ ᱠᱟᱱᱟ᱾ ᱠᱮᱞᱠᱟᱛᱤ ᱠᱚ ᱪᱟᱞᱟᱜ ᱤᱫᱤᱭᱟ᱾ ᱟᱨ ᱱᱤᱛᱚᱜ ᱠᱚ ᱥᱟᱡᱟᱣᱮ ᱠᱟᱱᱟ᱾ ᱫᱟᱲᱮᱭᱟᱜ ᱠᱟᱱᱟ ᱱᱤᱛᱚᱜ ᱵᱟᱹᱦᱩ ᱠᱩᱲᱤ ᱠᱚ ᱥᱟᱡᱟᱣᱮ ᱠᱟᱱᱟ᱾ ᱵᱚᱱ ᱧᱮᱞ ᱫᱟᱲᱮᱭᱟᱜ ᱠᱟᱱᱟ ᱱᱚᱣᱟ ᱫᱚ ᱦᱚᱧᱦᱟᱨ ᱛᱮᱫ ᱡᱟᱦᱟᱸᱭ ᱠᱚ ᱩᱱᱠᱩ ᱠᱚ ᱜᱚᱜᱮᱭᱟ ᱠᱚ᱾ ᱦᱤᱞᱟᱹ ᱢᱟᱨᱟᱝ ᱵᱩᱨᱩ, ᱦᱤᱞᱟᱹ ᱢᱟᱨᱟᱝ ᱵᱩᱨᱩ, ᱢᱟᱨᱟᱝ ᱵᱩᱨᱩ, ᱦᱤᱞᱟᱹ ᱢᱟᱨᱟᱝ ᱵᱩᱨᱩ, ᱢᱟᱨᱟᱝ ᱵᱩᱨᱩ, ᱦᱤᱞᱟᱹ᱾ ᱱᱚᱰᱮ ᱵᱚᱱ ᱧᱮᱞ ᱠᱮᱜᱼᱟ ᱤᱛᱩᱫ ᱥᱤᱸᱫᱩᱨ, ᱥᱤᱸᱫᱩᱨ ᱟᱫᱮᱭᱟ, ᱛᱟᱨᱯᱚᱨᱮ ᱱᱤᱛᱚᱜ ᱢᱮᱲᱦᱮᱫ ᱥᱟᱠᱟᱢᱮ ᱦᱚᱨᱚᱜ ᱟᱭ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱤᱛᱚᱜ ᱠᱚ ᱡᱟᱸᱜᱟ ᱫᱟᱜ ᱠᱟᱱᱟ᱾ ᱟᱨ ᱱᱤᱛᱚᱜ ᱫᱚ ᱱᱟᱦᱟᱜ ᱫᱩᱣᱟᱹᱨ ᱮᱥᱮᱫ ᱦᱩᱭ ᱟᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱠᱟᱹᱢᱤ ᱦᱚᱨᱟ ᱵᱚᱱ ᱧᱮᱞ ᱠᱮᱜᱼᱟ᱾ ᱟᱨ ᱜᱟᱯᱟ ᱢᱟ ᱦᱩᱞ ᱢᱟᱦᱟ, ᱟᱹᱰᱤ ᱜᱩᱰ ᱜᱩᱰ ᱱᱟᱦᱟᱜ ᱵᱚᱱ ᱢᱟᱱᱟᱣᱟ᱾ ᱛᱮᱦᱮᱧᱟᱜ ᱱᱚᱣᱟ ᱠᱟᱹᱢᱤ ᱦᱚᱨᱟ ᱪᱟᱵᱟᱭᱮᱱᱟ ᱱᱚᱰᱮ᱾ ᱟᱨ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱟᱨ ᱴᱷᱤᱠ ᱜᱮᱭᱟ, ᱛᱚᱵᱮ ᱢᱟ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾